ᱡᱟᱛᱮ ᱱᱩᱠᱤᱱᱟᱜ ᱪᱮᱦᱨᱟ ᱧᱮᱞ ᱞᱮᱠᱷᱟᱱ ᱜᱮ ᱦᱩᱫᱤᱥ ᱦᱮᱡ ᱟᱠᱚ ᱢᱟ, ᱜᱩᱱᱟᱹᱱ ᱦᱮᱡ ᱟᱠᱚ ᱢᱟ, ᱟᱨ ᱟᱠᱚ ᱟᱠᱚᱣᱟᱜ ᱡᱟᱭᱜᱟ ᱨᱮ ᱢᱚᱡᱽ ᱠᱚ ᱯᱟᱨᱯᱷᱚᱨᱢᱮᱱᱥ ᱢᱟ᱾ ᱪᱮᱫ ᱞᱮᱠᱟ ᱚᱠᱚᱭ ᱚᱞᱚᱜ ᱯᱟᱲᱦᱟᱜ ᱠᱟᱱ ᱠᱷᱟᱱ ᱟᱭᱟᱜ ᱠᱞᱟᱥ ᱨᱮ ᱴᱚᱯ ᱠᱷᱚᱱ ᱴᱚᱯᱟᱨ ᱮ ᱦᱤᱡᱩᱜᱚᱜ ᱢᱟ, ᱚᱠᱚᱭ ᱪᱟᱹᱠᱨᱤ ᱞᱟᱹᱜᱤᱫ ᱮᱠᱡᱟᱢ ᱮᱢᱚᱜ ᱞᱟᱹᱜᱤᱫ ᱮ ᱛᱮᱭᱟᱨᱤᱭᱮᱫ ᱠᱟᱱ ᱠᱷᱟᱱ ᱩᱱᱤ ᱡᱟᱛᱮ ᱡᱟᱦᱟᱸᱴᱟᱜ ᱪᱟᱹᱠᱨᱤ ᱨᱮᱜᱮ ᱫᱩᱲᱩᱵᱚᱜ, ᱩᱱᱤ ᱚᱱᱟ ᱪᱟᱹᱠᱨᱤ ᱜᱮᱭ ᱧᱟᱢ ᱢᱟ, ᱚᱱᱠᱟ ᱩᱱᱤ ᱯᱩᱨᱟᱹ ᱟᱡ ᱮ ᱵᱮᱱᱟᱣᱚᱜ ᱢᱟ, ᱟᱨ ᱩᱱᱤ ᱚᱱᱠᱟᱭ ᱯᱟᱲᱦᱟᱜ ᱢᱟ, ᱚᱱᱠᱟᱭ ᱯᱟᱲᱦᱟᱜ ᱢᱟ, ᱡᱟᱛᱮ ᱩᱱᱤ ᱟᱭᱟᱜ ᱞᱚᱠᱥᱭᱚ ᱯᱩᱨᱟᱹᱣ ᱢᱟ᱾ ᱛᱚ ᱡᱟᱭᱦᱳᱠ, ᱥᱤᱫᱩ ᱠᱟᱹᱱᱦᱩ ᱨᱮᱭᱟᱜ ᱢᱟᱱᱮ, ᱦᱩᱞ ᱢᱟᱦᱟ ᱨᱮᱭᱟᱜ ᱢᱟᱱᱮ ᱠᱟᱱ ᱜᱮᱭᱟ ᱱᱚᱣᱟ, ᱟᱢ ᱟᱢᱟᱜ ᱠᱟᱹᱢᱤ ᱚᱠᱟᱴᱟᱜ ᱠᱟᱱᱟ, ᱟᱢ ᱟᱢᱟᱜ ᱠᱟᱹᱢᱤ ᱚᱠᱟᱴᱟᱜ ᱠᱟᱱᱟ, ᱚᱱᱟ ᱠᱟᱹᱢᱤ ᱱᱤᱭᱮ ᱞᱟᱹᱲᱦᱟᱹᱭᱚᱜ ᱢᱮ, ᱟᱨ ᱚᱱᱟ ᱠᱟᱹᱢᱤ ᱚᱱᱠᱟ ᱞᱟᱹᱲᱦᱟᱹᱭᱚᱜ ᱢᱮ, ᱚᱱᱠᱟ ᱞᱟᱹᱲᱦᱟᱹᱭᱚᱜ ᱢᱮ, ᱚᱱᱠᱟ ᱞᱟᱹᱲᱦᱟᱹᱭᱚᱜ ᱢᱮ, ᱚᱱᱟ ᱠᱟᱹᱢᱤ ᱨᱮ ᱡᱤᱛᱠᱟᱹᱨ ᱩᱛᱟᱹᱨᱚᱜ ᱢᱮ᱾ ᱛᱚ ᱮᱠᱪᱩᱭᱮᱞᱤ ᱰᱤᱡᱮ ᱮᱱᱮᱡ, ᱚᱨᱠᱮᱥᱴᱟᱨ, ᱱᱚᱣᱟ ᱠᱚᱫᱚ ᱮᱠᱟᱞ ᱜᱮ ᱵᱟᱝ ᱠᱟᱱᱟ ᱱᱚᱣᱟ ᱦᱩᱞ ᱫᱤᱵᱚᱥ ᱨᱮᱫᱚ᱾ ᱟᱫᱚ ᱦᱚᱲ ᱵᱟᱠᱚ ᱵᱟᱛᱟᱣ ᱮᱫᱟ, ᱵᱟᱠᱚ ᱵᱩᱡᱷᱟᱹᱣ ᱮᱫᱟ᱾ ᱟᱠᱚᱣᱟᱜ ᱦᱩᱞ ᱫᱤᱵᱚᱥ ᱧᱩᱛᱩᱢ ᱛᱮᱠᱚ ᱨᱟᱹᱥᱠᱟᱹ ᱡᱚᱝ ᱠᱟᱱᱟ, ᱮᱱᱮᱡ ᱡᱚᱝ ᱠᱟᱱᱟ, ᱥᱮᱨᱮᱧ ᱡᱚᱝ ᱠᱟᱱᱟ᱾ ᱥᱤᱫᱩ ᱠᱟᱹᱱᱦᱩ ᱡᱤᱛᱠᱟᱹᱨ, ᱦᱩᱞ ᱢᱟᱦᱟ ᱡᱤᱛᱠᱟᱹᱨ, ᱥᱟᱶᱛᱟ ᱨᱮᱭᱟᱜ ᱥᱟᱱᱟᱢ ᱠᱟᱹᱢᱤ ᱦᱚᱨᱟ ᱠᱚ ᱡᱤᱛᱠᱟᱹᱨ, ᱦᱤᱨᱞᱟᱹ ᱢᱟᱨᱟᱝ ᱵᱩᱨᱩ᱾ ᱛᱮᱦᱮᱧᱟᱜ ᱵᱷᱤᱰᱤᱭᱳ ᱫᱚ ᱮᱠᱫᱚᱢ ᱛᱮᱜᱮ ᱯᱩᱨᱟᱹ ᱜᱮ ᱟᱞᱟᱫᱟ ᱜᱮ ᱦᱩᱭᱩᱜᱚᱜᱼᱟ᱾ ᱟᱨ ᱛᱮᱦᱮᱧ ᱫᱚ ᱯᱩᱨᱟᱹᱯᱩᱨᱤᱧ ᱟᱹᱜᱩ ᱟᱠᱟᱫ ᱵᱚᱱᱟ ᱮᱠᱫᱚᱢ ᱛᱮ ᱤᱧᱟᱹᱜ ᱟᱛᱳ᱾ ᱟᱨ ᱤᱧᱟᱹᱜ ᱟᱛᱳ ᱢᱟᱱᱮ ᱮᱠᱫᱚᱢ ᱟᱛᱳ ᱠᱷᱚᱱ ᱟᱛᱳ ᱢᱩᱪᱟᱹᱫ ᱨᱮ ᱢᱮᱱᱟᱜ ᱟᱠᱟᱫᱟ᱾ ᱟᱨ ᱱᱚᱣᱟ ᱟᱛᱳ ᱨᱮ ᱡᱟᱦᱟᱸ ᱫᱚ ᱟᱹᱰᱤ ᱥᱮᱫᱟᱭ ᱠᱷᱚᱱ ᱜᱮ, ᱢᱟᱱᱮ ᱟᱯᱮ ᱞᱟᱹᱭ ᱫᱟᱲᱮᱭᱟᱜᱼᱟ 1998 ᱥᱟᱞ ᱠᱷᱚᱱ ᱜᱮ ᱱᱚᱣᱟ ᱟᱛᱳ ᱨᱮ ᱦᱩᱞ ᱢᱟᱦᱟ ᱩᱛᱥᱚᱵ ᱠᱚ ᱢᱟᱱᱟᱣ ᱟᱹᱜᱩᱭᱟ᱾ ᱟᱨ ᱡᱟᱦᱟᱸ ᱡᱟᱭᱜᱟ ᱨᱮᱠᱚ ᱢᱟᱱᱟᱣ ᱟᱹᱜᱩᱭᱟ, ᱱᱚᱛᱮ ᱦᱤᱡᱩᱜᱚᱜ ᱛᱟᱵᱚᱱ ᱞᱟᱝ ᱱᱟᱦᱟᱜ, ᱡᱟᱦᱟᱸ ᱡᱟᱭᱜᱟ ᱨᱮᱠᱚ ᱢᱟᱱᱟᱣ ᱟᱹᱜᱩᱭᱟ ᱚᱱᱟ ᱫᱚ ᱱᱤᱭᱟᱹ ᱡᱟᱭᱜᱟ ᱠᱟᱱ ᱜᱮᱭᱟ᱾ ᱮᱦᱚᱵ ᱠᱷᱚᱱ ᱢᱩᱪᱟᱹᱫ ᱫᱷᱟᱹᱨᱤᱡ ᱱᱤᱭᱟᱹ ᱡᱟᱭᱜᱟ ᱨᱮᱠᱚ ᱢᱟᱱᱟᱣ ᱟᱹᱜᱩ ᱟᱠᱟᱫᱼᱟ᱾ ᱟᱨ ᱱᱚᱜᱼᱚᱭ ᱡᱮ ᱱᱚᱜᱼᱚᱭ ᱯᱤᱪ ᱨᱳᱰ ᱯᱮ ᱧᱮᱞ ᱧᱟᱢᱮᱫ ᱠᱟᱱ, ᱱᱤᱭᱟᱹ ᱯᱤᱪ ᱨᱳᱰ ᱫᱚ ᱯᱤᱪ ᱨᱳᱰ ᱵᱟᱝ ᱛᱟᱦᱮᱸ ᱠᱟᱱᱟ᱾ ᱱᱚᱣᱟ ᱫᱚ ᱯᱩᱨᱟᱹ ᱜᱮ ᱦᱟᱥᱟ ᱨᱮᱭᱟᱜ, ᱢᱟᱱᱮ ᱠᱟᱪᱟ ᱰᱟᱦᱟᱨ, ᱢᱟᱱᱮ ᱠᱟᱪᱟ ᱰᱟᱦᱟᱨ ᱡᱟᱦᱟᱸ ᱠᱟᱱᱟ, ᱢᱟᱱᱮ ᱚᱱᱟ ᱠᱟᱪᱟ ᱰᱟᱦᱟᱨ ᱛᱟᱦᱮᱸ ᱠᱟᱱᱟ᱾ ᱟᱨ ᱱᱚᱰᱮ ᱫᱚ ᱱᱚᱝᱠᱟ ᱵᱮᱵᱚᱥᱛᱷᱟ ᱦᱚᱸ ᱵᱟᱝ ᱛᱟᱦᱮᱸ ᱠᱟᱱᱟ᱾ ᱟᱨ ᱪᱟᱞᱟᱜ ᱦᱤᱡᱩᱜ ᱦᱚᱸ ᱟᱹᱰᱤ ᱫᱤᱠᱠᱟᱛ ᱜᱮ ᱛᱟᱦᱮᱸ ᱠᱟᱱᱟ᱾ ᱩᱱ ᱚᱠᱛᱮ ᱠᱷᱚᱱ ᱱᱚᱰᱮ ᱥᱤᱫᱩ ᱠᱟᱹᱱᱦᱩ ᱠᱚ ᱢᱟᱱᱟᱣ ᱟᱹᱜᱩᱭᱟ᱾ ᱟᱨ ᱱᱤᱭᱟᱹ ᱟᱛᱳ ᱨᱮᱭᱟᱜ ᱧᱩᱛᱩᱢ ᱫᱚ ᱦᱩᱭᱩᱜ ᱠᱟᱱᱟ ᱛᱟᱞᱵᱟᱲᱤ ᱠᱚᱢᱚᱨᱥᱟᱞ, ᱟᱨ ᱛᱷᱟᱱᱟ ᱫᱚ ᱪᱟᱠᱩᱞᱤᱭᱟ, ᱩᱛᱛᱚᱨ ᱫᱤᱱᱟᱡᱽᱯᱩᱨ, ᱟᱨ ᱡᱟᱦᱟᱸ ᱫᱚ ᱯᱚᱪᱷᱤᱢ ᱵᱟᱝᱜᱟᱞ ᱨᱮ ᱢᱮᱱᱟᱜ ᱟᱠᱟᱫᱟ, ᱤᱱᱰᱤᱭᱟ ᱨᱮ᱾ ᱛᱚ ᱡᱟᱦᱟᱸ ᱯᱮ ᱧᱮᱞᱮᱫ ᱠᱟᱱ ᱛᱤᱦᱤᱧ ᱱᱚᱰᱮᱱ ᱠᱚ, ᱛᱤᱦᱤᱧ ᱦᱟᱲᱟᱢ ᱠᱷᱚᱱ ᱮᱦᱚᱵ ᱠᱟᱛᱮ ᱜᱚᱜᱚ ᱠᱚ ᱟᱨ ᱠᱟᱹᱴᱤᱡ ᱠᱟᱹᱴᱤᱡ ᱦᱩᱰᱤᱧ ᱦᱩᱰᱤᱧ ᱠᱚ ᱜᱤᱫᱽᱨᱟᱹ ᱧᱮᱞ ᱦᱚᱪᱚ ᱠᱚᱢ ᱦᱟᱱᱛᱮ, ᱦᱟᱱᱛᱮ ᱠᱮᱢᱨᱟᱢᱮᱱ ᱧᱮᱞ ᱦᱚᱪᱚ ᱠᱚᱢ ᱦᱟᱸᱜ, ᱠᱟᱹᱴᱤᱡ ᱠᱟᱹᱴᱤᱡ ᱜᱤᱫᱽᱨᱟᱹ ᱧᱮᱞ ᱠᱟᱛᱮ, ᱟᱨᱦᱚᱸ ᱱᱚᱛᱮ ᱱᱩᱠᱩ ᱧᱮᱞ ᱠᱚᱢ, ᱱᱩᱭ ᱢᱤᱫᱴᱮᱡ ᱦᱟᱲᱟᱢ ᱦᱚᱲ, ᱱᱩᱭ ᱫᱚ ᱢᱟᱹᱡᱷᱤ ᱦᱟᱲᱟᱢ ᱠᱟᱱ ᱛᱟᱞᱮᱭᱟᱭ᱾ ᱟᱨ ᱱᱩᱭ ᱜᱮ, ᱱᱩᱠᱩ ᱠᱚᱜᱮ ᱠᱚ ᱮᱦᱚᱵ ᱟᱠᱟᱫᱼᱟ᱾ ᱟᱫᱚ ᱱᱤᱛᱚᱜ ᱦᱟᱸᱜ ᱟᱞᱮᱭᱟᱜ ᱠᱚ ᱛᱤᱨᱮ ᱦᱮᱡ ᱟᱠᱟᱱᱟ᱾ ᱱᱩᱭ ᱢᱟᱹᱡᱷᱤ ᱦᱟᱲᱟᱢ ᱧᱮᱞ ᱦᱚᱪᱚᱭᱮᱢ ᱱᱟᱦᱟᱜ, ᱱᱩᱭ ᱢᱟᱹᱡᱷᱤ ᱦᱟᱲᱟᱢ ᱯᱮ ᱧᱮᱞᱮ ᱠᱟᱱᱟ, ᱱᱩᱠᱩ ᱜᱮᱠᱚ ᱮᱦᱚᱵ ᱟᱠᱟᱫᱼᱟ᱾ ᱟᱨ ᱱᱩᱭᱟᱜ ᱥᱚᱸᱜᱮ ᱨᱮᱱ ᱟᱹᱰᱤ ᱜᱟᱱ ᱦᱚᱲ ᱜᱮ ᱵᱟᱹᱱᱩᱜ ᱟᱠᱟᱫ ᱠᱚᱣᱟ ᱱᱤᱛᱚᱜ, ᱵᱚᱸᱜᱟ ᱛᱟᱞᱟ ᱟᱠᱟᱱᱟ ᱠᱚ ᱟᱨ ᱱᱤᱛᱚᱜ ᱱᱩᱭ ᱜᱮ ᱢᱮᱱᱟᱜ ᱟᱠᱟᱫᱮᱭᱟ ᱦᱟᱸᱜ, ᱟᱨᱦᱚᱸ ᱢᱮᱱᱟᱜ ᱟᱠᱟᱫ ᱠᱚᱣᱟ᱾ ᱟᱨ ᱱᱤᱛᱚᱜ ᱟᱞᱮ ᱠᱚᱣᱟᱜ ᱛᱤᱨᱮ ᱯᱟᱲᱟᱣ ᱟᱠᱟᱱᱟ᱾ ᱟᱨ ᱥᱚᱸᱜᱮ ᱛᱮ ᱵᱮᱱ ᱧᱮᱞ ᱠᱚᱣᱟ, ᱟᱞᱮ ᱠᱷᱚᱱ ᱦᱚᱸ ᱟᱨᱦᱚᱸ ᱦᱩᱰᱤᱧ ᱜᱤᱫᱽᱨᱟᱹ ᱠᱚᱦᱚᱸ, ᱩᱱᱠᱩ ᱦᱚᱸ ᱢᱮᱱᱟᱜ ᱟᱠᱟᱫ ᱠᱚᱣᱟ ᱟᱹᱰᱤ ᱨᱟᱹᱥᱠᱟᱹ ᱥᱟᱞᱟᱜ ᱛᱮ᱾ ᱟᱨ ᱱᱚᱣᱟ ᱠᱚᱨᱮ ᱠᱚ ᱵᱮᱱᱟᱣᱮᱫ ᱠᱟᱱᱟ ᱠᱚ, ᱱᱮᱛᱟᱨ ᱵᱟᱵᱮᱨ ᱠᱚ, ᱵᱟᱵᱮᱨ ᱨᱮ ᱚᱱᱟ ᱠᱟᱜᱚᱡᱽ ᱠᱚ ᱞᱟᱴᱷᱟᱭᱮᱫ ᱠᱟᱱᱟ ᱠᱚ᱾ ᱦᱮᱸ, ᱟᱨᱦᱚᱸ ᱱᱚᱣᱟ ᱦᱚᱸ ᱥᱴᱮᱡᱽ ᱠᱚ ᱛᱮᱭᱟᱨ ᱟᱠᱟᱫᱼᱟ ᱠᱚ ᱱᱚᱰᱮ᱾ ᱥᱴᱮᱡᱽ ᱠᱚᱠᱚ ᱛᱮᱭᱟᱨ ᱟᱠᱟᱫᱼᱟ ᱱᱚᱰᱮ, ᱥᱴᱮᱡᱽ ᱦᱟᱸᱜ ᱧᱮᱞ ᱦᱚᱪᱚᱭ ᱢᱮ ᱦᱟᱸᱜ, ᱱᱚᱰᱮ ᱠᱚ ᱛᱮᱭᱟᱨ ᱟᱠᱟᱫᱼᱟ ᱠᱚ ᱱᱚᱰᱮ᱾ ᱡᱮᱦᱮᱛᱩ ᱫᱟᱜ ᱮ ᱡᱟᱹᱲᱤ ᱠᱮᱜᱼᱟ ᱢᱤᱫ ᱜᱷᱟᱹᱲᱤ ᱞᱟᱦᱟ ᱜᱮ, ᱱᱤᱛᱚᱜ ᱡᱟᱥᱴ ᱱᱤᱛ ᱜᱮ ᱫᱟᱜ ᱮ ᱛᱷᱤᱨ ᱟᱠᱟᱫᱼᱟᱭ᱾ ᱟᱨ ᱠᱩᱨᱩᱢᱩᱴᱩ ᱠᱟᱛᱮ ᱠᱚ ᱪᱷᱩᱴᱟᱹᱣ ᱠᱚ ᱛᱟᱦᱮᱸ ᱠᱟᱱᱟ᱾ ᱱᱤᱭᱟᱹ ᱯᱨᱟᱭᱤᱡᱽ ᱦᱟᱸᱜ ᱠᱚ ᱵᱤᱱ ᱫᱚᱦᱚ ᱟᱠᱟᱫᱼᱟ, ᱱᱤᱭᱟᱹ ᱯᱨᱟᱭᱤᱡᱽ ᱦᱚᱸ ᱵᱚᱱ ᱞᱟᱹᱭ ᱟᱯᱮᱭᱟ ᱱᱟᱦᱟᱜ᱾ ᱢᱟᱲᱟᱝ ᱱᱩᱠᱩ ᱠᱚᱲᱟ ᱜᱤᱫᱽᱨᱟᱹ ᱠᱚ ᱚᱱᱟ ᱵᱷᱤᱛᱨᱤ ᱨᱮᱧ ᱧᱮᱞᱮᱫ ᱠᱚᱣᱟ, ᱩᱱᱠᱩ ᱦᱟᱸᱜ ᱞᱤᱧ ᱠᱩᱞᱤ ᱞᱮᱠᱚ ᱜᱮ᱾ ᱟᱨ ᱱᱚᱣᱟ ᱯᱩᱨᱟᱹ ᱰᱤᱡᱮ ᱥᱮᱴ, ᱢᱟᱭᱤᱠ ᱥᱮᱴ ᱠᱚ ᱢᱮᱱᱟᱜ ᱟᱠᱟᱫᱼᱟ, ᱞᱟᱹᱠᱛᱤ ᱢᱮᱱᱟᱜ ᱜᱮᱭᱟ, ᱡᱮᱦᱮᱛᱩ ᱡᱟᱦᱟᱸ ᱫᱚ ᱦᱩᱞ ᱨᱮᱭᱟᱜ ᱥᱮᱨᱮᱧ ᱠᱚ ᱢᱮᱱᱟᱜ ᱟᱠᱟᱫᱟ, ᱚᱱᱟ ᱥᱮᱨᱮᱧ ᱠᱚ, ᱵᱚᱭᱦᱟ ᱱᱟᱥᱮᱭᱟᱜ ᱱᱚᱛᱮ ᱩᱰᱩᱠ ᱧᱚᱜᱚᱜ ᱟᱯᱮ ᱪᱮ? ᱛᱚ ᱵᱟᱦᱨᱮ ᱥᱮᱫ ᱯᱮ ᱩᱰᱩᱠ ᱧᱚᱜᱚᱜᱼᱟ, ᱡᱚᱛᱚ ᱦᱚᱲ ᱦᱤᱡᱩᱜᱚᱜ ᱯᱮ, ᱦᱤᱡᱩᱜᱚᱜ ᱯᱮ, ᱦᱤᱡᱩᱜ ᱯᱮ᱾ ᱦᱮᱸ, ᱵᱟᱦᱨᱮ ᱥᱮᱫ ᱱᱟᱥᱮ ᱩᱰᱩᱠ ᱞᱮᱱ ᱯᱮ, ᱡᱚᱛᱚ ᱦᱚᱲ ᱩᱰᱩᱠ ᱞᱮᱱ ᱯᱮ᱾ ᱟᱪᱪᱷᱟ, ᱦᱮᱸ᱾ ᱟᱨ ᱠᱮᱢᱮᱨᱟ ᱱᱟᱥᱮᱭᱟᱜ ᱱᱚᱛᱮ ᱧᱚᱜ ᱫᱮᱞᱟ ᱪᱟᱞᱟᱣ ᱛᱟᱞᱟᱝ ᱢᱮ᱾ ᱟᱨ ᱱᱟᱛᱮ ᱯᱮ ᱧᱮᱞᱮᱫ ᱠᱟᱱ ᱜᱮᱭᱟ, ᱦᱟᱱᱮ ᱦᱟᱱᱛᱮ ᱫᱚᱠᱟᱱ ᱠᱚᱠᱚ ᱟᱹᱜᱩ ᱠᱟᱫᱟ ᱱᱟᱦᱟᱜ, ᱢᱟᱱᱮ ᱡᱤᱞᱟᱹᱯᱤ ᱫᱚᱠᱟᱱ ᱠᱟᱱᱟ, ᱡᱚᱢ ᱧᱩ ᱦᱩᱭᱩᱜᱚᱜᱼᱟ᱾ ᱟᱨ ᱵᱚᱭᱦᱟ ᱱᱚᱛᱮ ᱦᱤᱡᱩᱜ ᱯᱮ ᱱᱟᱥᱮᱭᱟᱜ, ᱠᱮᱢᱮᱨᱟ ᱠᱚᱦᱚᱸ ᱢᱚᱡᱽ ᱦᱩᱭᱩᱜᱼᱟ᱾ ᱱᱚᱛᱮ ᱨᱮ ᱛᱤᱸᱜᱩ ᱠᱟᱛᱮ ᱠᱮᱢᱮᱨᱟ ᱛᱟᱵᱚᱱ ᱢᱮ ᱱᱟᱦᱟᱜ, ᱤᱱᱟᱹᱠᱷᱟᱡ ᱠᱷᱩᱵ ᱛᱟᱜᱽᱲᱟ ᱦᱩᱭᱩᱜᱚᱜᱼᱟ ᱟᱨ ᱠᱷᱩᱵ ᱢᱚᱡᱽ ᱦᱩᱭᱩᱜᱼᱟ ᱠᱮᱢᱮᱨᱟ ᱠᱚ᱾ ᱦᱮᱸ, ᱟᱨ ᱟᱞᱚᱯᱮ ᱵᱚᱛᱚᱨᱚᱜᱼᱟ, ᱚᱱᱠᱟᱱᱟᱜ ᱫᱚ ᱵᱟᱹᱧ ᱠᱩᱞᱤ ᱯᱮᱭᱟ ᱱᱟᱦᱟᱜ᱾ ᱟᱨ ᱡᱟᱥᱴ ᱱᱩᱠᱩ ᱱᱮᱥ ᱜᱮᱠᱚ ᱦᱟᱨᱟᱣ ᱠᱟᱱᱟ, ᱱᱚᱝᱠᱟᱱ ᱠᱚᱲᱟ ᱜᱤᱫᱽᱨᱟᱹ ᱠᱟᱱᱟ ᱠᱚ, ᱧᱮᱞ ᱧᱟᱢᱚᱜ ᱠᱟᱱ ᱜᱮᱭᱟ ᱠᱚ ᱛᱚ? ᱦᱮᱸ, ᱤᱧ ᱦᱚᱸᱢ ᱧᱮᱞ ᱧᱟᱢ ᱦᱚᱪᱚᱭᱤᱫᱤᱧ ᱠᱟᱱ ᱜᱮᱭᱟ ᱛᱚ? ᱦᱮᱸ᱾ ᱛᱚ ᱱᱩᱠᱩ ᱡᱟᱥᱴ ᱱᱚᱜᱼᱚᱭ ᱛᱤᱦᱤᱧ ᱜᱟᱯᱟ ᱜᱮᱠᱚ ᱦᱟᱨᱟ ᱟᱠᱟᱱᱟ ᱠᱚ ᱱᱩᱠᱩ ᱠᱚᱲᱟ ᱠᱚ᱾ ᱱᱩᱠᱩ ᱠᱚᱲᱟ ᱠᱚ ᱛᱤᱦᱤᱧ ᱫᱟᱭᱤᱛᱛᱚ ᱠᱚ ᱦᱟᱛᱟᱣ ᱠᱟᱜᱼᱟ ᱡᱮ ᱱᱚᱰᱮᱱᱟᱜ ᱦᱩᱞ ᱢᱟᱦᱟ ᱩᱛᱥᱚᱵ ᱢᱟᱱᱟᱣ ᱦᱩᱭᱩᱜᱼᱟ, ᱵᱟᱛᱟᱣ ᱦᱩᱭᱩᱜᱼᱟ, ᱟᱨ ᱱᱚᱰᱮᱱᱟᱜ ᱦᱩᱞ ᱫᱤᱵᱚᱥ ᱢᱟᱱᱟᱣ ᱦᱚᱪᱚᱭ ᱦᱩᱭᱩᱜᱼᱟ᱾ ᱟᱨ ᱱᱚᱝᱠᱟ ᱜᱮ ᱞᱮᱛᱟᱲ ᱜᱮ ᱯᱚᱯᱚᱝᱲᱟ ᱠᱚᱠᱚ ᱥᱟᱵ ᱤᱫᱤᱭᱟᱠᱚ, ᱠᱮᱴᱮᱡ ᱤᱫᱤᱭᱟᱠᱚ, ᱟᱨ ᱠᱚ ᱱᱚᱝᱠᱟ ᱜᱮ ᱛᱮᱭᱟᱨ ᱵᱮᱱᱟᱣ ᱟᱨ ᱢᱟᱱᱟᱣ ᱤᱫᱤ ᱠᱚ ᱦᱩᱭ ᱤᱫᱤᱜᱼᱟ᱾ ᱛᱤᱦᱤᱧ ᱟᱨ ᱢᱤᱫᱴᱮᱱ ᱵᱷᱟᱜᱮ ᱠᱟᱛᱷᱟᱧ ᱞᱟᱹᱭ ᱟᱯᱮ ᱠᱟᱱ ᱛᱟᱵᱚᱱᱟ, ᱡᱟᱦᱟᱸ ᱫᱚ ᱛᱤᱦᱤᱧ 30ᱥᱮ ᱡᱩᱱ ᱦᱩᱞ ᱢᱟᱦᱟ ᱠᱟᱱᱟ᱾ ᱛᱤᱦᱤᱧᱟᱜ ᱫᱤᱱ ᱨᱮ ᱡᱟᱦᱟᱸ ᱠᱚ ᱡᱤᱛᱠᱟᱹᱨ ᱨᱮᱭᱟᱜ ᱠᱚ ᱛᱤᱦᱤᱧ ᱢᱤᱫᱴᱮᱱ ᱥᱚᱯᱚᱛ ᱥᱮ ᱵᱟᱝ ᱢᱤᱫᱴᱮᱱ ᱠᱤᱨᱭᱟᱹ ᱠᱚ ᱦᱟᱛᱟᱣ ᱞᱮᱫ ᱟᱨ ᱠᱚ ᱡᱤᱛᱠᱟᱹᱨ ᱞᱮᱱᱟ ᱠᱚ᱾ ᱟᱨ ᱱᱚᱣᱟ ᱡᱤᱛᱠᱟᱹᱨ ᱛᱤᱦᱤᱧ ᱵᱷᱟᱨᱚᱛ ᱨᱮ ᱟᱨᱦᱚᱸ ᱢᱤᱫᱴᱮᱱ ᱱᱟᱣᱟ ᱜᱮ ᱢᱤᱫᱴᱮᱱ ᱡᱤᱛᱠᱟᱹᱨ ᱦᱚᱞᱟ ᱜᱮ ᱪᱟᱞᱟᱣᱮᱱ ᱧᱤᱫᱟᱹ ᱜᱮ, ᱡᱟᱦᱟᱸ ᱫᱚ ᱵᱷᱟᱨᱚᱛ ᱨᱮᱭᱟᱜ ᱣᱟᱨᱞᱰ ᱨᱮᱭᱟᱜ ᱡᱟᱦᱟᱸ ᱫᱚ T20 world ᱠᱟᱯ ᱛᱟᱦᱮᱸ ᱠᱟᱱᱟ, ᱚᱱᱟ ᱠᱚ ᱡᱤᱛᱠᱟᱹᱨ ᱮᱱᱟ᱾ ᱟᱨ ᱱᱚᱣᱟ ᱡᱤᱛᱠᱟᱹᱨ ᱮᱱᱟ ᱠᱚ ᱡᱟᱦᱟᱸ ᱤᱱᱰᱤᱭᱟ ᱴᱤᱢ, ᱡᱟᱦᱟᱸ 17 ᱵᱚᱪᱷᱚᱨ ᱯᱚᱨᱮ ᱠᱚ ᱡᱤᱛᱟᱹᱣ ᱮᱱᱟ ᱠᱨᱤᱠᱮᱴ ᱤᱱᱰᱤᱭᱟᱱ ᱴᱤᱢ, ᱡᱟᱦᱟᱸ ᱫᱚ ᱫᱚᱠᱠᱷᱤᱱ ᱟᱯᱷᱨᱤᱠᱟ ᱠᱚ ᱛᱟᱦᱮᱸ ᱠᱟᱱ, ᱩᱱᱠᱩ ᱠᱚ 7 ᱨᱟᱱ ᱛᱮ ᱦᱟᱨᱟᱣ ᱠᱟᱛᱮ ᱠᱚ ᱩᱱᱠᱩ ᱠᱚ ᱦᱟᱨᱟᱣ ᱠᱮᱫ ᱠᱚᱣᱟ ᱟᱨ ᱫᱚᱠᱠᱷᱤᱱ ᱟᱯᱷᱨᱤᱠᱟ ᱟᱨ ᱤᱱᱰᱤᱭᱟ ᱠᱚ ᱡᱤᱛᱟᱹᱣ ᱮᱱᱟ᱾ ᱱᱚᱣᱟ 17 ᱵᱚᱪᱷᱚᱨ ᱯᱚᱨᱮ ᱱᱚᱝᱠᱟ ᱠᱚ ᱡᱤᱛᱠᱟᱹᱨ ᱮᱱᱟ T20 world ᱠᱟᱯ ᱵᱷᱟᱨᱚᱛ ᱤᱱᱰᱤᱭᱟ ᱴᱤᱢ᱾ ᱛᱚ ᱡᱟᱭᱦᱳᱠ, ᱱᱚᱝᱠᱟ ᱜᱮ ᱛᱤᱦᱤᱧ ᱱᱩᱠᱩ ᱠᱚᱲᱟ ᱠᱚᱵᱚᱱ ᱱᱟᱥᱮᱭᱟᱜ ᱵᱚᱱ ᱠᱩᱞᱤ ᱠᱚᱣᱟ, ᱟᱨᱦᱚᱸ ᱤᱛᱤᱦᱟᱥ ᱨᱮᱭᱟᱜ ᱠᱟᱛᱷᱟ ᱢᱤᱫ ᱵᱟᱨᱭᱟ ᱵᱚᱱ ᱵᱟᱰᱟᱭᱟᱵᱚᱱ᱾ ᱵᱚᱭᱦᱟ, ᱞᱟᱹᱭ ᱢᱮᱥᱮ, ᱟᱯᱮ ᱱᱚᱰᱮ ᱪᱮᱫ ᱞᱮᱠᱟ ᱯᱮ ᱵᱩᱡᱷᱟᱹᱣᱮᱫᱼᱟ ᱡᱮ ᱦᱟᱲᱟᱢ ᱠᱚ ᱦᱚᱲ ᱠᱚ ᱥᱚᱸᱜᱮ ᱛᱮ ᱟᱯᱮ ᱢᱮᱞᱟ ᱢᱮᱥᱟ ᱠᱟᱛᱮ ᱯᱩᱨᱟᱹ ᱟᱯᱮ 30 ᱦᱩᱞ ᱢᱟᱦᱟ ᱯᱮ ᱢᱟᱱᱟᱣ ᱮᱫᱟ ᱯᱮ, ᱵᱟᱛᱟᱣ ᱮᱫᱟ ᱯᱮ, ᱱᱚᱣᱟ ᱪᱮᱫ ᱞᱮᱠᱟ ᱯᱮ ᱢᱮᱱ ᱦᱚᱪᱚᱭᱮᱫ ᱠᱟᱱᱟ? ᱢᱟᱥᱮ ᱞᱟᱹᱭ ᱛᱟᱵᱚᱱ ᱢᱮ ᱱᱟᱥᱮᱭᱟᱜ᱾ ᱟᱹᱰᱤ ᱨᱟᱹᱥᱠᱟᱹ ᱞᱮ ᱵᱩᱡᱷᱟᱹᱣ ᱮᱫᱟ ᱟᱨ ᱦᱟᱲᱟᱢ ᱦᱚᱲ ᱥᱟᱶ ᱢᱮᱥᱟ ᱠᱟᱛᱮᱫ ᱦᱩᱞ ᱫᱤᱵᱚᱥ ᱱᱚᱣᱟ ᱯᱟᱞᱚᱱᱮᱫ ᱠᱟᱱᱟᱞᱮ᱾ ᱟᱨ ᱢᱟᱱᱮ ᱛᱤᱱᱟᱹᱜ ᱫᱤᱱ ᱠᱷᱚᱱ ᱟᱢᱟᱜ ᱫᱤᱥᱟᱹ ᱨᱮ ᱛᱤᱱᱟᱹᱜ ᱫᱤᱱ ᱠᱷᱚᱱ ᱯᱮ ᱢᱟᱱᱟᱣᱮᱫ ᱠᱟᱱᱟ ᱱᱚᱰᱮ ᱫᱚ? ᱢᱟᱱᱮ ᱟᱢᱟᱜ ᱡᱟᱱᱟᱢ ᱯᱚᱨᱮ ᱠᱷᱚᱱ, ᱦᱟᱱᱟ ᱞᱟᱦᱟ ᱠᱷᱚᱱ ᱠᱚ ᱢᱟᱱᱟᱣᱮᱫ ᱠᱟᱱᱟ, ᱚᱱᱟ ᱫᱚ ᱵᱟᱹᱧ ᱢᱮᱱᱫᱟ᱾ ᱟᱢ ᱛᱤᱥ ᱠᱷᱚᱱ ᱮᱢ ᱫᱤᱥᱟᱹᱭᱮᱫᱟ ᱡᱮ ᱱᱚᱰᱮ ᱠᱚ ᱢᱟᱱᱟᱣᱟ? ᱤᱧ ᱫᱚ ᱫᱤᱥᱟᱹ ᱫᱚ 2008 ᱠᱷᱚᱱ ᱤᱧ ᱫᱤᱥᱟᱹᱭᱮᱫᱟ᱾ 2008 ᱠᱷᱚᱱ ᱮᱢ ᱫᱤᱥᱟᱹᱭᱮᱫᱟ? ᱦᱮᱸ, ᱵᱟᱝ? 2008 ᱠᱷᱚᱱ ᱫᱤᱥᱟᱹᱭᱮᱫᱟ᱾ ᱟᱢ ᱛᱤᱱᱟᱹᱜ ᱨᱮᱢ ᱯᱟᱲᱦᱟᱜ ᱠᱟᱱ ᱛᱟᱵᱚᱱᱟ? ᱯᱟᱲᱦᱟᱜ ᱞᱮᱠᱟ ᱞᱟᱹᱭ ᱛᱟᱵᱚᱱ ᱢᱮ᱾ ᱯᱟᱲᱦᱟᱜ ᱞᱮᱠᱟ ᱫᱚ ᱤᱧ ᱫᱚ ᱱᱤᱛᱚᱜ ᱵᱚᱨᱛᱚᱢᱟᱱ ᱯᱚᱞᱤᱴᱮᱠᱱᱤᱠ ᱤᱧ ᱠᱚᱨᱟᱣ ᱮᱫᱟ᱾ ᱯᱚᱞᱤᱴᱮᱠᱱᱤᱠ ᱮ ᱠᱚᱨᱟᱣ ᱮᱫᱟ᱾ ᱦᱮᱸ᱾ ᱛᱚ ᱱᱚᱣᱟ ᱤᱧᱟᱹᱜ ᱟᱛᱳ ᱠᱟᱱᱟ, ᱡᱟᱦᱟᱸ ᱫᱚ ᱠᱚᱢᱚᱨᱥᱟᱞ ᱠᱟᱱᱟ, ᱟᱨ ᱱᱚᱣᱟ ᱵᱷᱤᱛᱨᱤ ᱨᱮ ᱱᱩᱭ ᱢᱤᱫᱴᱮᱡ ᱠᱚᱲᱟ ᱜᱤᱫᱽᱨᱟᱹ ᱜᱮ ᱢᱮᱱᱟᱭᱟ, ᱡᱟᱦᱟᱸ ᱫᱚ ᱯᱚᱞᱤᱴᱮᱠᱱᱤᱠ ᱮ ᱠᱚᱨᱟᱣ ᱮᱫᱟ, ᱴᱮᱠᱱᱤᱠᱮᱞ ᱮ ᱯᱟᱲᱦᱟᱜ ᱠᱟᱱᱟᱭ᱾ ᱟᱨ ᱡᱟᱥᱴ ᱤᱧᱟᱹᱜ ᱵᱟᱯᱮ ᱵᱟᱰᱟᱭ ᱜᱮᱭᱟ ᱯᱮ, ᱟᱨ ᱠᱟᱹᱴᱤᱡ ᱵᱚᱱ ᱠᱩᱞᱤᱭᱮᱭᱟ᱾ ᱵᱚᱭᱦᱟ, ᱱᱤᱭᱟᱹ ᱞᱟᱹᱭ ᱢᱮᱥᱮ, ᱱᱚᱜᱼᱚᱭ ᱡᱮ ᱛᱤᱦᱤᱧ 30 ᱦᱩᱞ ᱢᱟᱦᱟ ᱫᱤᱵᱚᱥ ᱠᱟᱱᱟ, ᱟᱯᱮ ᱦᱚᱸ ᱰᱤᱡᱮ ᱯᱮ ᱟᱹᱜᱩ ᱟᱠᱟᱫᱼᱟ, ᱛᱚ ᱟᱨᱦᱚᱸ ᱮᱴᱟᱜ ᱡᱟᱭᱜᱟ ᱨᱮ ᱠᱷᱟᱹᱞᱤ ᱠᱚ ᱮᱱᱮᱡᱟᱠᱚ, ᱨᱟᱹᱥᱠᱟᱹᱭᱟᱠᱚ, ᱮᱱᱮᱡ ᱥᱮᱨᱮᱧ ᱟᱠᱚ᱾ ᱱᱤᱭᱟᱹ ᱮᱱᱮᱡ ᱥᱮᱨᱮᱧ ᱫᱤᱱ ᱛᱤᱦᱤᱧ ᱫᱚ ᱟᱹᱰᱤ ᱜᱟᱱ ᱡᱟᱭᱜᱟ ᱨᱮ ᱵᱟᱠᱚ ᱢᱟᱱᱟᱣ ᱵᱟᱛᱟᱣᱮᱫᱼᱟ, ᱟᱹᱰᱤ ᱜᱟᱱ ᱡᱟᱭᱜᱟ ᱨᱮᱠᱚ ᱠᱩᱥᱤ ᱨᱟᱹᱥᱠᱟᱹ ᱛᱮᱠᱚ ᱢᱟᱱᱟᱣᱮᱫᱼᱟ᱾ ᱱᱤᱭᱟᱹᱴᱟᱜ ᱪᱮᱫ ᱞᱮᱠᱟ ᱱᱚᱡᱚᱨ ᱛᱮᱯᱮ ᱧᱮᱞ ᱠᱮᱭᱟ? ᱱᱟᱥᱮᱭᱟᱜ ᱞᱟᱹᱭ ᱢᱮᱥᱮ᱾ ᱱᱚᱣᱟᱴᱟᱜ ᱫᱚ ᱮᱠᱪᱩᱭᱮᱞᱤ ᱰᱤᱡᱮ ᱮᱱᱮᱡ, ᱚᱨᱠᱮᱥᱴᱟᱨ, ᱱᱚᱣᱟ ᱠᱚᱫᱚ ᱮᱠᱟᱞ ᱜᱮ ᱵᱟᱝ ᱠᱟᱱᱟ ᱱᱚᱣᱟ ᱦᱩᱞ ᱫᱤᱵᱚᱥ ᱨᱮᱫᱚ᱾ ᱟᱫᱚ ᱦᱚᱲ ᱵᱟᱠᱚ ᱵᱟᱛᱟᱣ ᱮᱫᱟ, ᱵᱟᱠᱚ ᱵᱩᱡᱷᱟᱹᱣ ᱮᱫᱟ᱾ ᱟᱠᱚᱣᱟᱜ ᱦᱩᱞ ᱫᱤᱵᱚᱥ ᱧᱩᱛᱩᱢ ᱛᱮᱠᱚ ᱨᱟᱹᱥᱠᱟᱹ ᱡᱚᱝ ᱠᱟᱱᱟ, ᱮᱱᱮᱡ ᱡᱚᱝ ᱠᱟᱱᱟ, ᱥᱮᱨᱮᱧ ᱡᱚᱝ ᱠᱟᱱᱟ, ᱟᱨ ᱟᱭᱢᱟ ᱠᱤᱪᱷᱩ ᱱᱟᱱᱟᱱ ᱦᱩᱱᱟᱹᱨ ᱟᱨ ᱵᱟᱰᱟᱭ ᱡᱚᱝ ᱨᱮᱭᱟᱜ ᱢᱟᱱᱮ ᱜᱷᱟᱹᱴᱛᱤ ᱢᱮᱱᱟᱜ ᱟᱠᱟᱫ ᱛᱟᱠᱚᱣᱟ ᱡᱮ ᱛᱤᱦᱤᱧ ᱫᱚ ᱟᱵᱚᱣᱟᱜ ᱢᱤᱫᱴᱮᱱ ᱢᱟᱱᱮ ᱟᱹᱰᱤ ᱜᱟᱱ ᱥᱟᱸᱜᱮ ᱦᱚᱲ ᱠᱚ ᱛᱤᱦᱤᱧ ᱠᱚ ᱵᱚᱸᱜᱟ ᱛᱟᱞᱟ ᱟᱠᱟᱱᱟ ᱠᱚ, ᱟᱨ ᱩᱱᱠᱩᱣᱟᱜ ᱦᱚᱠ ᱟᱹᱭᱫᱟᱹᱨᱤ ᱵᱚᱱ ᱧᱟᱢ ᱟᱠᱟᱫ ᱵᱚᱱ᱾ ᱩᱱᱠᱩ ᱦᱚᱠ ᱞᱟᱹᱜᱤᱫ ᱠᱚ ᱞᱟᱹᱲᱦᱟᱹᱭ ᱞᱮᱱᱟ, ᱟᱵᱚ ᱞᱟᱹᱜᱤᱫ ᱠᱚ ᱞᱟᱹᱲᱦᱟᱹᱭ ᱞᱮᱱᱟ, ᱢᱟᱭᱟᱢ ᱞᱤᱸᱜᱤᱱ ᱛᱟᱠᱚ ᱟᱹᱰᱤ ᱜᱟᱱ ᱦᱚᱲ ᱠᱚ ᱜᱚᱡ ᱮᱱᱟ ᱠᱚ᱾ ᱟᱨ ᱛᱤᱦᱤᱧ ᱩᱱᱠᱩᱣᱟᱜ ᱥᱳᱠ ᱫᱤᱵᱚᱥ ᱞᱮᱠᱟ ᱛᱤᱦᱤᱧᱟᱜ ᱫᱤᱱ ᱠᱟᱱᱟ᱾ ᱟᱨ ᱩᱱᱠᱩ ᱡᱟᱦᱟᱸ ᱠᱩᱠᱢᱩ ᱟᱠᱚ ᱞᱟᱹᱜᱤᱫ ᱠᱚ ᱞᱟᱹᱲᱦᱟᱹᱭ ᱞᱮᱱᱟ ᱠᱚ, ᱚᱱᱟ ᱠᱩᱠᱢᱩ ᱵᱟᱝ ᱯᱩᱨᱟᱹᱣ ᱟᱠᱟᱱᱟ᱾ ᱛᱚ ᱪᱮᱫ ᱞᱮᱠᱟ ᱠᱩᱠᱢᱩ, ᱚᱱᱟ ᱱᱟᱥᱮᱭᱟᱜ ᱤᱧ ᱞᱟᱹᱭᱮᱫ ᱠᱟᱱ ᱛᱟᱵᱚᱱᱟ᱾ ᱡᱟᱦᱟᱸ ᱫᱚ ᱟᱵᱚ 30 ᱡᱩᱱ ᱦᱩᱞ ᱢᱟᱦᱟ, ᱱᱚᱣᱟ ᱫᱚ ᱵᱨᱤᱴᱤᱥ ᱠᱚ ᱥᱟᱞᱟᱜ ᱠᱚ ᱞᱟᱹᱲᱦᱟᱹᱭ ᱞᱮᱱᱟ, ᱡᱟᱦᱟᱸ ᱫᱚ ᱟᱵᱚᱣᱟᱜ ᱦᱚᱠ ᱟᱹᱫᱷᱤ, ᱡᱟᱦᱟᱸ ᱫᱚ ᱡᱩᱢᱤ ᱨᱮᱭᱟᱜ ᱴᱮᱠᱥ ᱟᱞᱮ ᱵᱟᱝᱞᱮ ᱮᱢᱚᱜᱼᱟ, ᱟᱨ ᱱᱚᱣᱟ ᱡᱟᱢᱤ ᱨᱮ ᱡᱟᱦᱟᱸ ᱪᱟᱥᱵᱟᱥ ᱠᱟᱛᱮ ᱟᱯᱮ ᱟᱞᱮ ᱵᱟᱞᱮ ᱮᱢᱟ ᱯᱮᱭᱟ ᱵᱤᱱᱟᱹ ᱯᱚᱭᱥᱟ ᱛᱮᱫᱚ, ᱠᱚᱢ ᱯᱚᱭᱥᱟ ᱛᱮᱫᱚ, ᱱᱚᱝᱠᱟᱱᱟᱜ ᱛᱟᱦᱮᱸ ᱠᱟᱱᱟ᱾ ᱟᱨᱦᱚᱸ ᱱᱚᱝᱠᱟ ᱦᱚᱸ ᱛᱟᱦᱮᱸ ᱠᱟᱱᱟ ᱡᱮ ᱡᱟᱭᱜᱟ ᱡᱚᱵᱚᱨ ᱡᱟᱹᱥᱛᱤ ᱩᱱᱠᱩ ᱠᱚ ᱡᱚᱢᱤ ᱠᱚ ᱥᱟᱯᱷᱟ ᱦᱚᱪᱚᱭᱮᱫ ᱠᱚ ᱛᱟᱦᱮᱱᱚᱜᱼᱟ, ᱵᱤᱨ ᱜᱟᱡᱟᱲ, ᱟᱨ ᱚᱱᱟ ᱡᱚᱢᱤ ᱨᱮᱠᱚ ᱪᱟᱥ ᱦᱚᱪᱚᱭᱮᱫ ᱠᱚ ᱛᱟᱦᱮᱱᱟ᱾ ᱛᱚ ᱱᱚᱜᱼᱚ ᱱᱚᱝᱠᱟ ᱟᱹᱰᱤ ᱜᱟᱱ ᱡᱟᱦᱟᱸ ᱱᱚᱣᱟ ᱵᱟᱲᱦᱟᱣ ᱪᱟᱞᱟᱣ ᱮᱱᱟ, ᱩᱱ ᱚᱠᱛᱮ ᱜᱮ ᱥᱤᱫᱩ ᱢᱩᱨᱢᱩ, ᱠᱟᱹᱱᱩ ᱢᱩᱨᱢᱩ, ᱯᱷᱩᱞᱳ ᱢᱩᱨᱢᱩ, ᱡᱟᱱᱩ ᱢᱩᱨᱢᱩ, ᱱᱩᱠᱩ ᱵᱚᱭᱦᱟ ᱠᱚ ᱛᱟᱦᱮᱸ ᱠᱟᱱᱟ᱾ ᱛᱚ ᱱᱩᱠᱩ ᱠᱚ ᱜᱩᱴ ᱠᱮᱫᱟ ᱠᱚ, ᱟᱠᱚᱣᱟᱜ ᱡᱟᱭᱜᱟ ᱨᱮ ᱥᱮᱱ ᱮᱞᱟᱠᱟ ᱮᱞᱟᱠᱟ ᱨᱮᱠᱚ ᱞᱟᱹᱭ ᱠᱮᱫᱟ ᱠᱚ ᱱᱚᱣᱟ ᱠᱚᱨᱮ ᱥᱚᱢᱚᱥᱥᱟ, ᱱᱚᱣᱟ ᱠᱚ ᱨᱮᱭᱟᱜ ᱵᱤᱨᱳᱫᱷ ᱨᱮᱠᱚ ᱞᱟᱹᱲᱦᱟᱹᱭ ᱮᱱᱟ ᱠᱚ᱾ ᱞᱟᱹᱲᱦᱟᱹᱭ ᱛᱟᱭᱱᱚᱢ ᱛᱤᱦᱤᱧ ᱩᱱᱠᱩ ᱠᱚ ᱡᱤᱛᱠᱟᱹᱨ ᱮᱱᱟ᱾ ᱟᱨ ᱡᱤᱛᱠᱟᱹᱨ ᱛᱟᱭᱚᱢ ᱢᱤᱫᱴᱮᱱ ᱟᱭᱤᱱ ᱨᱮᱭᱟᱜ ᱠᱟᱹᱱᱩᱱ ᱦᱚᱸᱠᱚ ᱧᱟᱢ ᱠᱮᱫᱟ, ᱡᱟᱦᱟᱸ ᱫᱚ ᱥᱟᱱᱛᱟᱞ ᱯᱟᱨᱜᱟᱱᱟ ᱴᱮᱱᱮᱱᱥᱤ ᱮᱠᱴ᱾ ᱱᱚᱣᱟ ᱥᱟᱱᱛᱟᱞ ᱯᱟᱨᱜᱟᱱᱟ ᱴᱮᱱᱮᱱᱥᱤ ᱮᱠᱴ, ᱱᱚᱣᱟ ᱠᱷᱟᱹᱛᱤᱨ ᱛᱮᱜᱮ ᱠᱤᱱᱛᱩ ᱛᱤᱱᱟᱹᱜ ᱴᱨᱟᱭᱵᱮᱞ ᱢᱮᱱᱟᱜ ᱟᱠᱟᱫ ᱠᱚᱣᱟ, ᱥᱟᱱᱛᱟᱲ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱠᱚᱣᱟᱜ ᱡᱩᱢᱤ ᱡᱟᱭᱜᱟ ᱫᱚ ᱮᱴᱟᱜ ᱠᱟᱥᱴ ᱠᱚᱴᱷᱮᱱ ᱫᱚ ᱵᱟᱝ ᱟᱹᱠᱷᱨᱤᱧᱚᱜᱼᱟ᱾ ᱛᱚ ᱱᱚᱣᱟ ᱢᱤᱫᱴᱮᱱ ᱱᱩᱠᱩ ᱠᱚ ᱞᱟᱹᱲᱦᱟᱹᱭ ᱞᱮᱱᱟ ᱟᱨ ᱠᱚ ᱡᱤᱛᱠᱟᱹᱨ ᱞᱮᱱᱟ, ᱵᱨᱤᱴᱤᱥ ᱠᱚ ᱦᱟᱨᱟᱣ ᱦᱚᱪᱚ ᱞᱮᱱᱟ᱾ ᱚᱱᱟ ᱠᱷᱟᱹᱛᱤᱨ ᱛᱮᱜᱮ ᱛᱤᱦᱤᱧ ᱱᱚᱝᱠᱟᱱᱟᱜ ᱟᱭᱤᱱ ᱠᱚ ᱵᱮᱱᱟᱣ ᱠᱮᱫᱟ᱾ ᱟᱨ ᱚᱱᱟ ᱟᱭᱤᱱ ᱛᱤᱦᱤᱧ ᱦᱚᱸ ᱠᱮᱴᱮᱡ ᱩᱨᱤᱡ ᱢᱮᱱᱟᱜᱼᱟ ᱟᱵᱚ ᱠᱚ ᱛᱟᱞᱟᱨᱮ, ᱟᱵᱚ ᱱᱤᱭᱟᱹ ᱵᱷᱟᱨᱚᱛ ᱫᱤᱥᱚᱢ ᱥᱩᱢᱩᱝ ᱫᱚ ᱵᱟᱝ, ᱯᱩᱨᱟᱹ ᱱᱤᱭᱟᱹ ᱫᱷᱟᱹᱨᱛᱤ ᱨᱮ ᱡᱟᱦᱟᱸ ᱡᱟᱦᱟᱸ ᱮᱞᱟᱠᱟ ᱨᱮ, ᱵᱤᱥᱮᱥ ᱠᱟᱛᱮ ᱫᱚ ᱮᱥᱤᱭᱟ ᱢᱚᱦᱟᱫᱮᱥ ᱨᱮ ᱱᱤᱭᱟᱹ ᱴᱨᱟᱭᱵᱮᱞ ᱨᱮᱭᱟᱜ ᱱᱤᱭᱟᱹ ᱠᱟᱹᱱᱩᱱ ᱫᱚ ᱟᱹᱰᱤ ᱟᱸᱴ ᱮᱞᱟᱜ ᱠᱟᱱᱟ ᱥᱮᱠᱚ ᱮᱞᱟᱣᱮᱫᱼᱟ ᱥᱚᱨᱠᱟᱨ ᱢᱟᱫᱽᱫᱷᱚᱢ ᱛᱮᱦᱚᱸ᱾ ᱛᱚ ᱠᱮᱢᱨᱟᱢᱮᱱ, ᱧᱮᱞ ᱢᱮ ᱢᱚᱡᱽ ᱛᱮ ᱠᱮᱢᱨᱟ ᱴᱷᱤᱠ ᱴᱷᱟᱠ ᱪᱟᱞᱟᱜ ᱠᱟᱱᱟ ᱥᱮ ᱵᱟᱝ? ᱱᱚᱛᱮ ᱧᱮᱞ ᱢᱮᱭᱟ᱾ ᱦᱮᱸ᱾ ᱴᱷᱤᱠ ᱜᱮᱭᱟ ᱛᱚ? ᱮᱴᱟᱜ ᱥᱮᱫ ᱮᱢ ᱠᱚᱭᱚᱜ ᱠᱟᱫᱟ᱾ ᱛᱚ ᱡᱟᱭᱦᱳᱠ, ᱟᱨ ᱡᱟᱦᱟᱱᱟᱜ ᱮᱢ ᱢᱮᱱ ᱛᱟᱵᱚᱱᱟᱢ ᱛᱤᱦᱤᱧ 30ᱥᱮ ᱡᱩᱱ ᱦᱩᱞ ᱢᱟᱦᱟ ᱤᱫᱤ ᱠᱟᱛᱮ? ᱟᱨ ᱡᱟᱦᱟᱱᱟᱜ ᱪᱮᱫ ᱤᱧ ᱢᱮᱱᱟ? ᱟᱪᱪᱷᱟ, ᱵᱟᱢ ᱢᱮᱱ ᱛᱟᱵᱚᱱ ᱠᱷᱟᱡ ᱫᱮᱞᱟ ᱱᱟᱥᱮᱭᱟᱜ ᱯᱨᱟᱭᱤᱡᱽ ᱵᱚᱱ ᱧᱮᱞ ᱠᱟᱜ ᱞᱮᱜᱮ᱾ ᱦᱤᱡᱩᱜ ᱛᱟᱵᱚᱱ ᱯᱮ ᱱᱟᱥᱮᱭᱟᱜ᱾ ᱱᱟᱥᱮᱭᱟᱜ ᱞᱟᱹᱭ ᱛᱟᱵᱚᱱ ᱢᱮ, ᱱᱚᱰᱮ ᱯᱨᱟᱭᱤᱡᱽ ᱱᱟᱥᱮᱭᱟᱜ ᱞᱟᱹᱭ ᱛᱟᱵᱚᱱ ᱢᱮ᱾ ᱱᱤᱭᱟᱹ ᱱᱚᱜᱼᱚᱭ ᱵᱟᱨᱭᱟ ᱯᱷᱮᱱ, ᱵᱟᱨᱭᱟ ᱯᱷᱮᱱ ᱞᱮ ᱧᱮᱞ ᱧᱟᱢᱮᱫ ᱠᱟᱱᱟ, ᱟᱨᱦᱚᱸ ᱵᱟᱨᱭᱟ ᱪᱷᱟᱛᱟᱨ ᱞᱮ ᱧᱮᱞ ᱧᱟᱢᱮᱫ ᱠᱟᱱᱟ᱾ ᱱᱟᱥᱮᱭᱟᱜ ᱚᱸᱰᱮ ᱦᱟᱸᱜ ᱛᱤᱸᱜᱩᱜ ᱛᱟᱞᱟᱝ ᱢᱮ, ᱤᱱᱟᱹᱠᱷᱟᱱ ᱱᱤᱭᱟᱹ ᱤᱭᱟᱹ ᱦᱚᱸ, ᱯᱷᱮᱱ ᱦᱚᱸ ᱧᱮᱞ ᱧᱟᱢᱚᱜ ᱠᱟᱱᱟ ᱦᱟᱸᱜ᱾ ᱦᱮᱸ, ᱛᱚ ᱱᱤᱭᱟᱹ ᱯᱷᱮᱱ ᱫᱚ ᱪᱮᱫ ᱯᱨᱟᱭᱤᱡᱽ ᱯᱮ ᱫᱚᱦᱚ ᱠᱟᱜᱼᱟ ᱯᱮ? ᱱᱚᱣᱟ ᱫᱚ ᱵᱚᱡᱷᱟ ᱛᱩᱧ ᱞᱟᱹᱜᱤᱫ ᱞᱮ ᱫᱚᱦᱚ ᱠᱟᱜᱼᱟ᱾ ᱱᱚᱣᱟ ᱫᱚ ᱵᱚᱡᱷᱟ ᱛᱩᱧ, ᱢᱟᱱᱮ ᱟᱜᱼᱥᱟᱨ ᱛᱩᱧ᱾ ᱟᱜᱼᱥᱟᱨ ᱛᱩᱧ᱾ ᱟᱜᱼᱥᱟᱨ ᱛᱩᱧ ᱤᱫᱤ ᱠᱟᱛᱮ ᱢᱤᱫᱴᱮᱱ ᱠᱟᱹᱴᱤᱡ ᱢᱟᱪᱷᱟ ᱢᱤᱫᱴᱮᱱ ᱤᱱᱯᱷᱚᱨᱢᱮᱥᱚᱱ ᱤᱧ ᱞᱟᱹᱭ ᱟᱯᱮ ᱠᱟᱱ ᱛᱟᱵᱚᱱᱟ᱾ ᱟᱜᱼᱥᱟᱨ ᱛᱩᱧ ᱠᱟᱛᱮ ᱢᱤᱫᱴᱮᱱ ᱣᱟᱨᱞᱰ ᱠᱟᱯ ᱦᱩᱭᱩᱜ ᱠᱟᱱᱟ᱾ ᱪᱮᱫ ᱞᱮᱠᱟ ᱛᱮᱦᱮᱧ ᱪᱟᱞᱟᱣᱮᱱ ᱧᱤᱫᱟᱹ ᱠᱚ ᱠᱷᱮᱞᱳᱰ ᱮᱱᱟ ᱠᱚ, ᱵᱷᱟᱨᱚᱛ ᱠᱨᱤᱠᱮᱴ ᱴᱤᱢ ᱠᱚ ᱡᱤᱛᱟᱹᱣ ᱮᱱᱟ ᱠᱚ, ᱣᱟᱨᱞᱰ ᱠᱟᱯ T20 world ᱠᱟᱯ ᱠᱚ ᱡᱤᱛᱟᱹᱣ ᱮᱱᱟ ᱠᱚ᱾ ᱚᱱᱠᱟ ᱜᱮ ᱣᱟᱨᱞᱰ ᱠᱟᱯ ᱦᱩᱭᱩᱜ ᱠᱟᱱᱟ ᱟᱜᱼᱥᱟᱨ ᱛᱩᱧ᱾ ᱟᱜᱼᱥᱟᱨ ᱛᱩᱧ ᱨᱮ ᱣᱟᱨᱞᱰ ᱠᱟᱯ ᱦᱩᱭᱩᱜᱚᱜ ᱠᱟᱱᱟ, ᱚᱞᱤᱢᱯᱤᱠ ᱨᱮ ᱦᱩᱭᱩᱜᱚᱜ ᱠᱟᱱᱟ᱾ ᱟᱨ ᱚᱸᱰᱮ ᱟᱵᱚᱨᱮᱱ ᱥᱟᱱᱛᱟᱲ ᱠᱚᱲᱟ ᱜᱤᱫᱽᱨᱟᱹ ᱥᱮ ᱟᱹᱫᱤᱵᱟᱹᱥᱤ ᱠᱚᱲᱟ ᱜᱤᱫᱽᱨᱟᱹ ᱠᱚᱫᱚ ᱵᱟᱝ ᱠᱚ ᱧᱮᱞ ᱧᱟᱢᱚᱜᱼᱟ, ᱥᱮ ᱠᱩᱲᱤ ᱜᱤᱫᱽᱨᱟᱹ ᱠᱚᱦᱚᱸ ᱵᱟᱝ ᱠᱚ ᱧᱮᱞ ᱧᱟᱢᱚᱜᱚᱜᱼᱟ᱾ ᱟᱨ ᱛᱤᱦᱤᱧ ᱱᱚᱣᱟ 30ᱥᱮ ᱡᱩᱱ ᱦᱩᱞ ᱢᱟᱦᱟ ᱦᱤᱞᱳᱜ ᱨᱮ ᱡᱟᱦᱟᱸ ᱡᱟᱦᱟᱸ ᱨᱮᱜᱮ ᱠᱚ ᱢᱟᱱᱟᱣᱮᱫ ᱠᱟᱱ, ᱵᱟᱛᱟᱣᱮᱫ ᱠᱟᱱ ᱠᱚ, ᱛᱤᱦᱤᱧᱟᱜ ᱫᱤᱱ ᱨᱮᱫᱚ ᱟᱜᱼᱥᱟᱨ ᱛᱩᱧ ᱫᱚᱠᱚ ᱫᱚᱦᱚ ᱟᱠᱟᱫ ᱜᱮᱭᱟ᱾ ᱟᱨ ᱱᱤᱭᱟᱹ ᱜᱮ ᱡᱚᱛᱷᱟᱛᱟ ᱠᱚ ᱢᱚᱱᱮ ᱠᱟᱛᱮ ᱠᱚ ᱫᱚᱦᱚ ᱟᱠᱟᱫ ᱜᱮᱭᱟ, ᱫᱚᱦᱚᱭᱮᱫ ᱠᱟᱱ ᱜᱮᱭᱟ ᱠᱚ᱾ ᱟᱨ ᱚᱱᱠᱟ ᱞᱮᱠᱟ ᱛᱮᱜᱮ ᱛᱤᱦᱤᱧ ᱱᱚᱰᱮ ᱦᱚᱸᱠᱚ ᱫᱚᱦᱚ ᱟᱠᱟᱫᱼᱟ, ᱯᱨᱟᱭᱤᱡᱽ ᱦᱚᱸᱠᱚ ᱫᱚᱦᱚ ᱟᱠᱟᱫᱼᱟ᱾ ᱛᱚ ᱤᱧᱟᱹᱜ ᱢᱮᱱ ᱨᱮᱭᱟᱜ ᱫᱚ ᱱᱚᱣᱟ ᱠᱟᱱᱟ ᱡᱮ ᱱᱮᱥᱱᱟᱞ ᱞᱮᱵᱮᱞ ᱨᱮᱦᱚᱸ, ᱚᱞᱤᱢᱯᱤᱠ ᱞᱮᱠᱟᱱ ᱡᱟᱭᱜᱟ ᱨᱮᱦᱚᱸ ᱥᱟᱱᱛᱟᱲ ᱫᱚ ᱟᱜ ᱟᱹᱯᱟᱹᱲᱤ ᱛᱩᱧ ᱞᱟᱹᱜᱤᱫ ᱠᱚ ᱯᱟᱹᱨᱩᱠᱷᱤᱭᱟᱹ ᱜᱮᱭᱟ, ᱡᱟᱛᱮ ᱚᱱᱠᱟᱱ ᱞᱮᱵᱮᱞ ᱨᱮ ᱡᱟᱭᱜᱟ ᱨᱮ ᱥᱮᱱ ᱠᱟᱛᱮ ᱨᱮᱦᱚᱸ ᱡᱟᱛᱮ ᱚᱞᱤᱢᱯᱤᱠ ᱞᱮᱠᱟᱱ ᱡᱟᱭᱜᱟ ᱨᱮ ᱥᱮᱱ ᱠᱟᱛᱮ ᱢᱮᱰᱮᱞ ᱠᱚᱠᱚ ᱡᱤᱛᱠᱟᱹᱨ ᱟᱹᱜᱩᱭ ᱢᱟ ᱟᱜᱼᱥᱟᱨ ᱛᱩᱧ ᱠᱟᱛᱮ᱾ ᱱᱮᱥᱱᱟᱞ ᱞᱮᱵᱮᱞ ᱨᱮᱠᱚ ᱜᱟᱛᱮᱜ ᱠᱟᱱᱟ ᱟᱜᱼᱥᱟᱨ ᱛᱩᱧ, ᱚᱱᱟ ᱠᱚ ᱡᱟᱭᱜᱟ ᱨᱮᱦᱚᱸ ᱥᱮᱱ ᱠᱟᱛᱮ ᱡᱤᱛᱠᱟᱹᱨ ᱟᱹᱜᱩᱭ ᱠᱚ ᱢᱟ ᱯᱨᱟᱭᱤᱡᱽ ᱠᱚ ᱥᱮ ᱱᱚᱝᱠᱟᱱᱟᱜ ᱢᱮᱰᱮᱞ ᱠᱚ, ᱟᱨ ᱥᱟᱱᱛᱟᱲᱟᱜ ᱧᱩᱛᱩᱢ ᱠᱚ ᱟᱨᱦᱚᱸ ᱠᱚ ᱢᱟᱱᱮ ᱪᱮᱦᱨᱟ ᱡᱟᱭᱜᱟ ᱨᱮᱠᱚ ᱟᱹᱜᱩᱭ ᱢᱟ, ᱢᱚᱡᱽ ᱡᱟᱭᱜᱟ ᱨᱮᱠᱚ ᱟᱹᱜᱩᱭ ᱢᱟ, ᱟᱨ ᱠᱚ ᱧᱩᱛᱩᱢ ᱠᱚ ᱦᱟᱞᱟᱝ ᱢᱟ ᱥᱟᱱᱛᱟᱲ ᱠᱚ ᱤᱫᱤ ᱠᱟᱛᱮ᱾ ᱱᱚᱣᱟ ᱜᱮ ᱢᱮᱱ ᱨᱮᱭᱟᱜ ᱩᱫᱽᱫᱮᱥᱥᱚ ᱤᱧᱟᱹᱜ ᱫᱚ, ᱡᱮ ᱟᱜᱼᱥᱟᱨ ᱛᱩᱧ ᱞᱟᱹᱜᱤᱫ ᱵᱚᱱ ᱫᱚᱦᱚᱭᱟ ᱟᱵᱚᱱ 30ᱥᱮ ᱡᱩᱱ ᱦᱩᱞ ᱢᱟᱦᱟ ᱦᱤᱞᱳᱜ ᱥᱮ ᱮᱴᱟᱜ ᱮᱴᱟᱜ ᱫᱤᱱ ᱨᱮᱦᱚᱸ, ᱥᱚᱨᱦᱟᱭ ᱨᱮᱦᱚᱸ ᱟᱵᱚ ᱵᱚᱡᱷᱟ ᱵᱚᱱ ᱛᱩᱧᱟ, ᱟᱜᱼᱥᱟᱨ ᱛᱮ ᱵᱚᱡᱷᱟ ᱵᱚ ᱛᱩᱧᱟ ᱵᱚ᱾ ᱛᱚ ᱚᱱᱟ ᱠᱷᱟᱹᱛᱤᱨ ᱛᱮ ᱤᱧ ᱢᱮᱱᱟ, ᱛᱮᱦᱮᱧ ᱫᱚ ᱣᱟᱨᱞᱰ ᱠᱟᱯ ᱨᱮᱦᱚᱸ ᱵᱟᱹᱱᱩᱜ ᱟᱠᱟᱫ ᱠᱚᱣᱟ ᱥᱮ ᱚᱞᱤᱢᱯᱤᱠ ᱨᱮᱦᱚᱸ ᱵᱟᱹᱱᱩᱜ ᱟᱠᱟᱫ ᱠᱚᱣᱟ᱾ ᱣᱟᱨᱞᱰ ᱠᱟᱯ ᱜᱮ ᱵᱟᱨ ᱵᱟᱨ ᱞᱟᱦᱟᱜ ᱠᱟᱱ ᱛᱤᱧᱟ᱾ ᱚᱞᱤᱢᱯᱤᱠ ᱨᱮᱦᱚᱸ ᱚᱱᱠᱟ ᱟᱜᱼᱥᱟᱨ ᱛᱩᱧ ᱛᱮ ᱞᱮᱠᱟᱱ ᱠᱚ ᱵᱟᱹᱱᱩᱜ ᱟᱠᱟᱫ ᱠᱚ ᱛᱟᱵᱚᱱᱟ᱾ ᱟᱨ ᱥᱮ ᱵᱟᱝ ᱱᱮᱥᱱᱟᱞ ᱞᱮᱵᱮᱞ ᱨᱮᱦᱚᱸ ᱡᱟᱦᱟᱸ ᱜᱮᱢᱥ ᱠᱚ ᱦᱩᱭᱩᱜᱚᱜ ᱠᱟᱱᱟ, ᱟᱜᱼᱥᱟᱨ ᱛᱩᱧ, ᱚᱱᱟ ᱠᱚᱨᱮ ᱦᱚᱸ ᱵᱟᱹᱱᱩᱜ ᱠᱚ ᱛᱟᱵᱚᱱᱟ᱾ ᱛᱚ ᱟᱹᱰᱤ ᱜᱟᱱ ᱤᱱᱯᱷᱚᱨᱢᱮᱥᱚᱱ ᱫᱚ ᱵᱟᱹᱧ ᱞᱟᱹᱭᱮᱫ ᱠᱟᱱ ᱛᱟᱵᱚᱱᱟ ᱦᱟᱸᱜ᱾ ᱟᱫᱚ ᱱᱚᱰᱮ ᱱᱚᱜᱼᱚᱭ ᱱᱟᱥᱮᱭᱟᱜ ᱥᱤᱫᱩ ᱠᱟᱹᱱᱦᱩᱣᱟᱜ ᱪᱮᱦᱨᱟ ᱦᱚᱸ ᱱᱟᱥᱮᱭᱟᱜ ᱵᱚᱱ ᱧᱮᱞ ᱠᱟᱜ ᱞᱮᱜᱮ, ᱱᱚᱰᱮ ᱟᱹᱜᱩᱭ ᱢᱮ ᱦᱟᱸᱜ᱾ ᱱᱚᱰᱮ ᱯᱮ ᱧᱮᱞᱮᱫ ᱠᱟᱱᱟ ᱡᱮ ᱱᱚᱰᱮ ᱥᱤᱫᱩ ᱠᱟᱹᱱᱦᱩᱣᱟᱜ ᱪᱮᱦᱨᱟ ᱱᱚᱰᱮ ᱢᱮᱱᱟᱜ ᱟᱠᱟᱫᱟ ᱟᱨ ᱠᱚ ᱫᱚᱦᱚ ᱟᱠᱟᱫᱟ ᱠᱚ᱾ ᱛᱚ ᱱᱩᱠᱤᱱᱟᱜ ᱪᱮᱦᱨᱟ ᱧᱮᱞ ᱠᱟᱛᱮ ᱡᱤᱛᱠᱟᱹᱨᱚᱜ ᱨᱮᱭᱟᱜ ᱦᱩᱫᱤᱥ ᱦᱩᱭᱩᱜ ᱫᱚᱨᱠᱟᱨᱟ᱾ ᱡᱟᱦᱟᱸ ᱜᱮ ᱱᱩᱭᱟᱜ, ᱱᱩᱠᱤᱱᱟᱜ ᱪᱮᱦᱨᱟ ᱠᱚ ᱧᱮᱞᱟ, ᱚᱞᱚᱜ ᱯᱟᱲᱦᱟᱜ ᱠᱷᱮᱛᱨᱮ ᱨᱮᱦᱚᱸ ᱡᱟᱦᱟᱸᱭ ᱜᱤᱫᱽᱨᱟᱹ ᱥᱴᱩᱰᱮᱱᱴ ᱠᱟᱱᱟ ᱠᱚ, ᱪᱮᱫ ᱞᱮᱠᱟ ᱱᱩᱭ ᱵᱚᱭᱦᱟᱭ ᱞᱟᱹᱭ ᱠᱮᱜᱼᱟ ᱡᱮ ᱴᱮᱠᱱᱤᱠᱮᱞ ᱮ ᱯᱟᱲᱦᱟᱜ ᱠᱟᱱᱟᱭ, ᱚᱞᱚᱜ ᱠᱟᱱᱟᱭ, ᱛᱚ ᱡᱟᱦᱟᱸᱭ ᱚᱱᱠᱟ ᱴᱮᱠᱱᱤᱠᱮᱞ ᱠᱚ ᱚᱞᱚᱜ ᱠᱟᱱᱟ ᱥᱮ ᱠᱚᱱᱴᱤᱱᱤᱭᱩ ᱠᱞᱟᱥ ᱠᱚᱨᱮ ᱠᱚ ᱯᱟᱲᱦᱟᱜ ᱠᱟᱱᱟ ᱥᱮ ᱡᱟᱦᱟᱸᱭ ᱪᱟᱹᱠᱨᱤ ᱞᱟᱹᱜᱤᱫ ᱠᱚᱢᱯᱤᱴᱤᱴᱤᱵᱷ ᱠᱚ ᱮᱠᱡᱟᱢ ᱠᱚᱠᱚ ᱚᱞᱚᱜᱚᱜ ᱠᱟᱱᱟ, ᱩᱱᱠᱩ ᱞᱟᱹᱜᱤᱫ ᱤᱧ ᱢᱮᱱᱟ, ᱡᱟᱦᱟᱸ 30ᱥᱮ ᱡᱩᱱ ᱠᱟᱱᱟ, ᱛᱤᱦᱤᱧ ᱱᱩᱠᱤᱱ ᱥᱤᱫᱩ ᱢᱩᱨᱢᱩ ᱟᱨ ᱠᱟᱹᱱᱩ ᱢᱩᱨᱢᱩᱣᱟᱜ ᱪᱮᱦᱨᱟ ᱡᱚᱠᱷᱚᱱ ᱜᱮᱠᱤᱱ ᱧᱮᱞᱟ, ᱛᱚᱠᱷᱚᱱ ᱜᱮ ᱩᱱᱠᱩ ᱟᱠᱚᱣᱟᱜ ᱡᱟᱭᱜᱟ ᱨᱮ, ᱟᱠᱚ ᱚᱠᱟᱴᱟᱜ ᱠᱚ ᱞᱟᱹᱲᱦᱟᱹᱭᱚᱜ ᱠᱟᱱᱟ, ᱚᱱᱟ ᱞᱟᱹᱲᱦᱟᱹᱭᱚᱜ ᱨᱮᱭᱟᱜ ᱡᱟᱭᱜᱟ ᱨᱮᱠᱚ ᱡᱤᱛᱠᱟᱹᱨᱚᱜ ᱞᱮᱠᱟᱱᱟᱜ ᱠᱩᱠᱢᱩ ᱠᱚ ᱫᱚᱦᱚᱭ ᱢᱟ᱾ ᱡᱮ ᱥᱤᱫᱩ ᱟᱨ ᱠᱟᱹᱱᱩ ᱢᱩᱨᱢᱩ ᱫᱚ ᱠᱤᱱ ᱞᱟᱹᱲᱦᱟᱹᱭ ᱞᱮᱱᱟ ᱠᱤᱱ, ᱡᱤᱛᱠᱟᱹᱨ ᱞᱮᱱᱟ ᱠᱤᱱ, ᱜᱩᱡᱩᱜ ᱵᱟᱹᱠᱤᱱ ᱵᱚᱛᱚᱨ ᱞᱮᱱᱟ᱾ ᱢᱮᱱᱠᱷᱟᱱ ᱟᱞᱮ ᱢᱟ ᱥᱤᱨᱤᱯ ᱟᱞᱮᱭᱟᱜ ᱠᱮᱨᱤᱭᱟᱨ ᱱᱤᱭᱟᱹ, ᱤᱧ ᱪᱟᱹᱠᱨᱤ ᱧᱟᱧᱟᱢ ᱞᱟᱜᱟᱣᱤᱧᱟ, ᱤᱧ ᱢᱚᱡᱽ ᱧᱚᱜ ᱡᱟᱭᱜᱟ ᱨᱮ ᱠᱟᱹᱢᱤ ᱞᱟᱜᱟᱣ ᱤᱧᱟ, ᱱᱚᱝᱠᱟᱱᱟᱜ ᱜᱩᱱᱟᱹᱱ ᱪᱤᱱᱛᱟᱹ ᱫᱚᱦᱚ ᱠᱟᱛᱮ᱾ ᱢᱟ ᱮᱱᱠᱷᱟᱱ ᱟᱹᱰᱤ ᱫᱤᱱ ᱯᱚᱨᱮ ᱤᱧ ᱱᱚᱝᱠᱟ ᱤᱧᱟᱹᱜ ᱟᱛᱳ ᱨᱮᱭᱟᱜ ᱛᱮᱦᱮᱧ ᱱᱚᱝᱠᱟᱱᱟᱜ ᱢᱤᱫᱴᱮᱱ ᱡᱟᱭᱜᱟ ᱨᱤᱧ ᱞᱟᱹᱭᱟᱫ ᱯᱮᱭᱟ, ᱟᱛᱳ ᱠᱷᱚᱱ ᱟᱛᱳ ᱢᱩᱪᱟᱹᱫ ᱢᱤᱫᱴᱮᱱ ᱟᱛᱳ, ᱤᱧᱟᱹᱜ ᱟᱛᱳ, ᱱᱚᱣᱟ ᱜᱚᱨᱚᱵᱽ ᱠᱟᱛᱮ ᱤᱧ ᱞᱟᱹᱭᱮᱫ ᱠᱟᱱ᱾ ᱟᱨ ᱱᱚᱣᱟ ᱟᱛᱳ ᱠᱷᱚᱱ ᱤᱧ ᱨᱟᱠᱟᱵ ᱟᱠᱟᱱ ᱥᱮ ᱵᱚᱭᱦᱟ ᱡᱟᱦᱟᱸᱭ ᱴᱮᱠᱱᱤᱠᱮᱞ ᱮ ᱯᱟᱲᱦᱟᱜ ᱠᱟᱱ, ᱞᱟᱹᱭᱟᱫ ᱯᱮᱭᱟ, ᱟᱨᱦᱚᱸ ᱱᱚᱣᱟ ᱟᱛᱳ ᱨᱮ ᱟᱹᱰᱤ ᱜᱟᱱ ᱱᱚᱝᱠᱟ ᱚᱞᱚᱜ ᱯᱟᱲᱦᱟᱜ ᱠᱚᱲᱟ ᱜᱤᱫᱽᱨᱟᱹ ᱠᱚ ᱢᱮᱱᱟᱜ ᱟᱠᱟᱫ ᱠᱚᱣᱟ᱾ ᱛᱚ ᱱᱚᱝᱠᱟ ᱜᱮ ᱟᱯᱮ ᱦᱚᱸ ᱡᱚᱛᱚ ᱡᱟᱭᱜᱟ ᱨᱮ ᱟᱯᱮ ᱟᱯᱮᱭᱟᱜ ᱡᱟᱭᱜᱟ ᱨᱮ ᱠᱩᱨᱩᱢᱩᱴᱩᱭ ᱛᱟᱵᱚᱱ ᱯᱮ ᱟᱨ ᱠᱟᱢᱭᱟᱵᱤ ᱦᱟᱹᱥᱤᱞ ᱛᱟᱵᱚᱱ ᱯᱮ᱾ ᱟᱨ ᱱᱚᱝᱠᱟ ᱜᱮ ᱧᱮᱧᱮᱞ ᱛᱮᱜᱮ ᱛᱟᱦᱮᱱ ᱛᱟᱵᱚᱱ ᱯᱮ ᱮᱢ ᱞᱟᱭᱤᱵᱷ 6380 ᱤᱭᱩᱴᱤᱭᱩᱵᱽ ᱪᱮᱱᱮᱞ᱾ ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱛᱟᱵᱚᱱ ᱯᱮ᱾ ᱟᱨᱦᱚᱸ ᱱᱚᱝᱠᱟᱱᱟᱜ ᱜᱨᱟᱣᱩᱱᱰ ᱨᱤᱯᱳᱨᱴ ᱟᱯᱮᱧ ᱩᱫᱩᱜ ᱟᱯᱮ ᱛᱟᱵᱚᱱᱟ, ᱧᱮᱞ ᱦᱚᱪᱚ ᱯᱮ ᱛᱟᱵᱚᱱᱟᱹᱧ ᱜᱨᱟᱣᱩᱱᱰ ᱨᱤᱯᱳᱨᱴ᱾ ᱟᱨ ᱱᱚᱝᱠᱟ ᱜᱮ ᱟᱯᱮ ᱥᱟᱯᱳᱨᱴᱤᱧ ᱯᱮ, ᱥᱟᱵᱥᱠᱨᱟᱭᱤᱵ ᱫᱚ ᱟᱞᱚᱯᱮ ᱦᱤᱲᱤᱧᱟ, ᱟᱨ ᱱᱤᱭᱟᱹ ᱵᱷᱤᱰᱤᱭᱳ ᱥᱮᱭᱟᱨ ᱯᱮ, ᱛᱟᱠᱤ ᱡᱟᱦᱟᱸᱭ ᱜᱮ ᱚᱞᱚᱜ ᱯᱟᱲᱦᱟᱜ ᱯᱟᱹᱴᱷᱩᱣᱟᱹ ᱠᱚ ᱥᱮ ᱡᱟᱦᱟᱸᱭ ᱜᱮ ᱡᱟᱦᱟᱸᱴᱟᱜ ᱮ ᱠᱟᱹᱢᱤ ᱠᱟᱱ, ᱚᱱᱟ ᱠᱚ ᱵᱩᱡᱷᱟᱹᱣ ᱫᱟᱲᱮᱭᱟᱜ ᱡᱮ ᱥᱤᱫᱩ ᱠᱟᱹᱱᱦᱩ ᱢᱟᱱᱮ 30ᱥᱮ ᱡᱩᱱ ᱦᱩᱞ ᱢᱟᱦᱟ ᱢᱟᱱᱮ, ᱦᱩᱞ ᱢᱟᱦᱟ ᱢᱟᱱᱮ ᱜᱮ ᱡᱮ ᱟᱢᱟᱜ ᱠᱟᱹᱢᱤ ᱨᱮ ᱡᱤᱛᱠᱟᱹᱨᱚᱜ ᱨᱮᱭᱟᱜ ᱢᱟᱦᱟ ᱠᱟᱱᱟ, ᱟᱢᱟᱜ ᱠᱟᱹᱢᱤ ᱨᱮ ᱡᱤᱛᱠᱟᱹᱨᱚᱜ ᱨᱮᱭᱟᱜ ᱢᱟᱦᱟ ᱠᱟᱱᱟ᱾ ᱟᱨ ᱚᱱᱟ ᱢᱟᱦᱟ ᱜᱮ ᱛᱮᱦᱮᱧ ᱦᱩᱞ ᱢᱟᱦᱟ ᱠᱟᱱᱟ᱾ ᱟᱨ ᱞᱟᱹᱲᱦᱟᱹᱭ ᱠᱟᱛᱮ ᱪᱟᱹᱠᱨᱤ ᱧᱟᱢ, ᱞᱟᱹᱲᱦᱟᱹᱭ ᱠᱟᱛᱮ ᱠᱞᱟᱥ ᱨᱮ ᱴᱚᱯ ᱠᱷᱚᱱ ᱴᱚᱯᱟᱨ, ᱞᱟᱹᱲᱦᱟᱹᱭ ᱠᱟᱛᱮ ᱢᱟᱱᱮ ᱞᱮᱵᱟᱨ ᱠᱷᱚᱱ ᱢᱤᱥᱛᱨᱤ ᱛᱮᱭᱟᱨᱚᱜ, ᱞᱟᱹᱲᱦᱟᱹᱭ ᱠᱟᱛᱮ ᱢᱟᱱᱮ ᱠᱟᱹᱢᱤ ᱨᱮ ᱞᱟᱹᱲᱦᱟᱹᱭ ᱠᱟᱛᱮ ᱛᱮᱦᱮᱧ ᱠᱟᱹᱢᱤ ᱠᱟᱹᱢᱤ ᱛᱮ ᱢᱤᱫᱴᱮᱱ ᱴᱷᱤᱠᱟᱹᱫᱟᱨ ᱛᱮᱭᱟᱨᱚᱜ, ᱱᱚᱜᱼᱚ ᱱᱚᱝᱠᱟᱱᱟᱜ ᱡᱟᱦᱟᱸ ᱠᱚ ᱢᱮᱱᱟᱜᱼᱟ, ᱠᱟᱹᱢᱤ ᱠᱟᱹᱢᱤ ᱛᱮ ᱡᱟᱦᱟᱸᱭ ᱫᱚ ᱴᱮᱠᱱᱤᱠᱮᱞ ᱵᱚᱭᱦᱟ ᱢᱮᱱᱟᱜ ᱠᱚᱣᱟ, ᱯᱟᱲᱦᱟᱣ ᱯᱟᱲᱦᱟᱣ ᱛᱮ ᱪᱟᱹᱠᱨᱤ ᱧᱟᱢ, ᱱᱚᱜᱼᱚ ᱱᱚᱝᱠᱟᱱᱟᱜ ᱡᱤᱛᱠᱟᱹᱨ ᱞᱟᱹᱲᱦᱟᱹᱭ ᱜᱮ ᱛᱮᱦᱮᱧ 30ᱥᱮ ᱡᱩᱱ ᱦᱩᱞ ᱢᱟᱦᱟ᱾ ᱟᱨ ᱱᱚᱣᱟ ᱜᱮ ᱟᱵᱚᱣᱟᱜ ᱦᱩᱞ ᱫᱚ ᱱᱤᱛᱚᱜ ᱫᱚ, ᱟᱨ ᱱᱚᱣᱟ ᱦᱩᱞ ᱠᱟᱛᱮ ᱜᱮ ᱡᱤᱛᱠᱟᱹᱨᱚᱜ ᱨᱮᱭᱟᱜ ᱡᱟᱭᱜᱟ ᱟᱨ ᱟᱵᱚᱣᱟᱜ ᱠᱮᱨᱤᱭᱟᱨ ᱢᱚᱡᱽ ᱨᱮᱭᱟᱜ ᱡᱟᱭᱜᱟ ᱜᱮ ᱦᱩᱞ ᱢᱟᱦᱟ ᱨᱮᱭᱟᱜ ᱢᱟᱱᱟᱣ ᱫᱚᱵᱚᱱ ᱢᱟᱱᱟᱣ ᱵᱟᱛᱟᱣ ᱫᱟᱲᱮᱭᱟᱜᱼᱟ᱾ ᱢᱟ ᱮᱱᱠᱷᱟᱱ ᱤᱧ ᱜᱮ ᱵᱷᱤᱢ ᱥᱚᱨᱮᱱ, ᱟᱯᱮ ᱠᱚ ᱛᱟᱞᱟᱨᱮ ᱢᱤᱱᱟᱹᱧ ᱠᱟᱫᱤᱧᱟ, ᱱᱚᱝᱠᱟ ᱵᱷᱤᱰᱤᱭᱳ ᱵᱮᱱᱟᱣ ᱛᱮᱜᱤᱧ ᱛᱟᱦᱮᱱᱟ᱾ ᱡᱚᱦᱟᱨ᱾